ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱵᱚᱱ ᱦᱟᱸᱜ ᱛᱮᱦᱮᱧ ᱫᱚ ᱧᱮᱞ ᱦᱚᱪᱚᱭᱮᱫ ᱯᱮ ᱛᱟᱵᱚᱱᱟ ᱥᱤᱞᱫᱟᱹ ᱯᱟᱛᱟ ᱨᱮᱱᱟᱜ ᱚᱵᱚᱥᱛᱷᱟ ᱥᱮ ᱥᱤᱞᱫᱟᱹ ᱯᱟᱛᱟ ᱨᱮᱱᱟᱜ ᱴᱟᱺᱰᱤ᱾ ᱛᱚ ᱛᱮᱦᱮᱧ ᱫᱚ ᱱᱟᱜ 3 ᱛᱟᱹᱨᱤᱠᱷ ᱠᱟᱱᱟ᱾ ᱛᱚ ᱛᱮᱦᱮᱧ ᱜᱮ ᱱᱟᱜ ᱠᱚ ᱪᱟᱞᱟᱜᱼᱟ ᱟᱹᱭᱩᱵ ᱵᱮᱲᱟ, ᱡᱟᱦᱟᱸ ᱫᱚ ᱱᱟᱜ 3 ᱚᱠᱴᱳᱵᱚᱨ ᱠᱟᱱᱟ ᱛᱮᱦᱮᱧ᱾ ᱛᱚ ᱛᱮᱦᱮᱧ ᱟᱹᱭᱩᱵ ᱵᱮᱲᱟ ᱜᱮ ᱦᱟᱸᱜ ᱠᱚ ᱪᱟᱞᱟᱜᱼᱟ ᱟᱨ ᱜᱚᱴᱟ ᱧᱤᱫᱟᱹ ᱯᱟᱛᱟ ᱮᱱᱮᱡ ᱛᱟᱦᱮᱱᱟ᱾ ᱟᱨ ᱜᱟᱯᱟ 4 ᱛᱟᱹᱨᱤᱠᱷ, 4 ᱛᱟᱹᱨᱤᱠᱷ ᱨᱮᱦᱚᱸ ᱜᱚᱴᱟ ᱫᱤᱱ ᱯᱟᱛᱟ ᱮᱱᱮᱡ ᱛᱟᱦᱮᱱᱟ᱾ ᱟᱨ 4 ᱛᱟᱹᱨᱤᱠᱷ ᱟᱹᱭᱩᱵ ᱵᱮᱲᱟ ᱦᱤᱞᱳᱜ ᱛᱟᱦᱮᱱᱟ ᱚᱸᱰᱮ ᱦᱟᱸᱜ ᱰᱨᱟᱢᱟ, ᱢᱮᱱᱫᱚ ᱦᱟᱸᱜ ᱡᱟᱛᱨᱟ ᱯᱟᱹᱴᱤ᱾ ᱛᱚ ᱚᱱᱟ ᱜᱮ ᱱᱟᱜ ᱛᱮᱦᱮᱧ ᱫᱚᱧ ᱧᱮᱞ ᱦᱚᱪᱚ ᱯᱮ ᱛᱟᱵᱚᱱᱟ, ᱡᱟᱦᱟᱸ ᱫᱚ ᱱᱟᱜ ᱥᱤᱞᱫᱟᱹ ᱯᱟᱛᱟ ᱨᱮᱱᱟᱜ ᱥᱮ ᱯᱟᱴᱟᱵᱤᱸᱫᱟᱹ ᱯᱟᱛᱟ ᱨᱮᱱᱟᱜ ᱯᱷᱩᱴᱮᱡᱽ ᱥᱮ ᱵᱚᱸᱜᱟ ᱵᱩᱨᱩ, ᱡᱟᱦᱟᱸ ᱫᱚ ᱱᱟᱜ 2 ᱛᱟᱹᱨᱤᱠᱷ ᱨᱮᱜᱮ ᱦᱩᱭ ᱠᱟᱱᱟ, ᱡᱟᱦᱟᱸ ᱫᱚ ᱱᱟᱜ ᱵᱚᱸᱜᱟ ᱵᱩᱨᱩ, ᱡᱟᱦᱟᱸ ᱫᱚ ᱦᱚᱞᱟ ᱛᱟᱦᱮᱸ ᱠᱟᱱᱟ ᱦᱟᱸᱜ 2 ᱛᱟᱹᱨᱤᱠᱷ, 2 ᱚᱠᱴᱳᱵᱚᱨ᱾ ᱛᱚ 2 ᱚᱠᱴᱳᱵᱚᱨ ᱦᱤᱞᱳᱜ ᱠᱷᱚᱱ ᱜᱮ ᱱᱟᱜ ᱥᱤᱞᱫᱟᱹ ᱯᱟᱛᱟ ᱥᱮ ᱯᱟᱴᱟᱵᱤᱸᱫᱟᱹ ᱯᱟᱛᱟ ᱨᱮᱱᱟᱜ ᱵᱚᱸᱜᱟ ᱵᱩᱨᱩ ᱫᱚ ᱮᱛᱚᱦᱚᱵᱚᱜᱼᱟ᱾ ᱛᱚ 2 ᱚᱠᱴᱳᱵᱚᱨ ᱨᱮ ᱟᱭᱢᱟ ᱵᱚᱸᱜᱟ ᱵᱩᱨᱩ ᱦᱩᱭ ᱵᱟᱲᱟᱭᱮᱱᱟ᱾ ᱛᱚ ᱛᱮᱦᱮᱧ ᱫᱚ ᱱᱟᱜ 3 ᱠᱟᱱᱟ, 3 ᱛᱟᱹᱨᱤᱠᱷ, ᱡᱟᱦᱟᱸ ᱫᱚ 3 ᱚᱠᱴᱳᱵᱚᱨ ᱦᱤᱞᱳᱜ ᱜᱮ ᱱᱟᱜ ᱟᱹᱭᱩᱵ ᱵᱮᱲᱟ ᱠᱚ ᱩᱰᱩᱠ ᱵᱟᱲᱟᱜ ᱛᱟᱦᱮᱱᱟ ᱥᱤᱞᱫᱟᱹ ᱯᱟᱛᱟ ᱥᱮ ᱯᱟᱴᱟᱵᱤᱸᱫᱟᱹ ᱯᱟᱛᱟ ᱧᱮᱧᱮᱞᱤᱭᱟᱹ ᱦᱚᱲ ᱠᱚᱫᱚ᱾ ᱛᱚ ᱚᱱᱟ ᱠᱚᱜᱮ ᱧᱮᱞ ᱦᱚᱪᱚᱭᱮᱫ ᱯᱮ ᱛᱟᱵᱚᱱᱟ ᱦᱟᱸᱜ᱾ ᱛᱚ ᱫᱮᱞᱟ ᱵᱚᱱ ᱟᱨ ᱵᱮᱥᱤ ᱵᱟᱝ ᱫᱮᱨᱤ ᱠᱟᱛᱮ ᱚᱱᱟ ᱯᱷᱩᱴᱮᱡᱽ ᱨᱮᱜᱮ ᱫᱷᱮᱭᱟᱱ ᱮᱢᱟᱜ ᱛᱟᱵᱚᱱ ᱯᱮ ᱦᱟᱸᱜ᱾ ᱛᱚ ᱪᱮᱫ ᱞᱮᱠᱟ ᱚᱵᱚᱥᱛᱷᱟ ᱦᱩᱭ ᱠᱟᱱᱟ᱾ ᱟᱨ ᱜᱟᱛᱮ ᱠᱚ, ᱤᱧ ᱫᱚ ᱱᱟᱜ ᱢᱟᱲᱟᱝ ᱥᱮᱨᱢᱟ ᱦᱚᱸᱧ ᱥᱮᱱ ᱞᱮᱱ ᱛᱟᱦᱮᱱᱟ ᱦᱟᱸᱜ᱾ ᱛᱚ ᱢᱟᱲᱟᱝ ᱥᱮᱨᱢᱟ ᱫᱚ ᱦᱟᱸᱜ ᱵᱟᱭ ᱫᱟᱜ ᱵᱟᱲᱟ ᱞᱮᱫ ᱛᱟᱦᱮᱱ ᱛᱮ ᱚᱱᱟ ᱥᱩᱡᱳᱜᱽ ᱨᱮᱫᱚ ᱱᱟᱜ ᱟᱹᱰᱤ ᱟᱭᱢᱟ ᱜᱮ ᱧᱮᱞ ᱵᱟᱲᱟ ᱦᱩᱭ, ᱟᱭᱢᱟ ᱱᱟᱯᱟᱭ ᱥᱮ ᱢᱚᱡᱽ ᱜᱮ ᱧᱮᱞ ᱵᱟᱲᱟ ᱦᱩᱭ ᱞᱮᱱᱟ᱾ ᱪᱮᱫᱟᱜ ᱥᱮ ᱯᱩᱨᱟᱹ ᱠᱩᱴᱷᱟᱹᱲ ᱜᱮ ᱛᱟᱦᱮᱸ ᱠᱟᱱᱟ ᱴᱟᱺᱰᱤ ᱠᱚᱦᱚᱸ᱾ ᱛᱚ ᱱᱤᱭᱟᱹ ᱵᱟᱨ ᱫᱚ ᱧᱮᱞ ᱦᱚᱪᱚ ᱯᱮ ᱛᱟᱵᱚᱱᱟ, ᱯᱩᱨᱟᱹᱭ ᱫᱟᱜ ᱟᱠᱟᱫᱟ ᱥᱮ, ᱛᱚ ᱯᱩᱨᱟᱹ ᱞᱚᱥᱚᱫ ᱪᱟᱵᱟᱣ ᱠᱟᱱᱟ ᱴᱟᱺᱰᱤ ᱠᱚ ᱱᱟᱜ᱾ ᱛᱚ ᱪᱚᱞᱚ ᱟᱨ ᱵᱮᱥᱤ ᱵᱟᱝ ᱫᱮᱨᱤ ᱠᱟᱛᱮ ᱱᱚᱣᱟ ᱞᱚᱥᱚᱫ ᱨᱮ ᱦᱟᱸᱜ ᱯᱟᱛᱟ ᱮᱱᱮᱡ ᱠᱚ ᱪᱮᱫ ᱞᱮᱠᱟ ᱦᱩᱭᱩᱜᱼᱟ ᱚᱱᱟ ᱠᱚ ᱧᱮᱞ ᱦᱚᱪᱚ ᱯᱮ ᱛᱟᱵᱚᱱᱟ᱾ ᱛᱚ ᱯᱟᱦᱞᱮ ᱵᱚᱸᱜᱟ ᱵᱩᱨᱩ ᱠᱚ ᱧᱮᱞ ᱦᱚᱪᱚ ᱞᱮ ᱛᱟᱵᱚᱱ ᱞᱮᱜᱮ, ᱚᱱᱟ ᱵᱟᱫ ᱦᱟᱸᱜ ᱵᱟᱹᱠᱤ ᱫᱚ ᱧᱮᱞ ᱦᱚᱪᱚ ᱯᱮ ᱛᱟᱵᱚᱱᱟ᱾ ᱛᱚ ᱟᱨ ᱵᱮᱥᱤ ᱵᱟᱝ ᱫᱮᱨᱤ ᱠᱟᱛᱮ ᱪᱚᱞᱚ ᱵᱚᱱ᱾ ᱛᱚ ᱱᱚᱰᱮ ᱯᱮ ᱧᱮᱞᱮᱫ ᱛᱟᱵᱚᱱᱟ ᱜᱟᱛᱮ ᱠᱚ, ᱱᱚᱣᱟ ᱫᱚ ᱱᱟᱜ ᱢᱮᱱ ᱜᱮᱴ ᱠᱟᱱᱟ, ᱡᱟᱦᱟᱸ ᱫᱚ ᱱᱟᱜ ᱱᱚᱣᱟ ᱢᱤᱫᱴᱟᱝ ᱨᱳᱰ ᱠᱟᱱᱟ᱾ ᱮᱠᱫᱚᱢ ᱱᱚᱣᱟ ᱨᱳᱰ ᱛᱮᱜᱮ ᱦᱟᱸᱜ ᱰᱟᱭᱨᱮᱠᱴ ᱟᱞᱮ ᱫᱚᱞᱮ ᱦᱮᱡ ᱵᱟᱲᱟᱜ ᱛᱟᱦᱮᱱᱟ᱾ ᱛᱚ ᱱᱚᱣᱟ ᱨᱳᱰ ᱛᱮᱜᱮ ᱦᱮᱡ ᱠᱟᱛᱮ ᱜᱮ ᱱᱟᱜ ᱱᱚᱜᱼᱚ ᱱᱚᱣᱟ ᱫᱚ ᱢᱮᱱ ᱜᱮᱴ, ᱡᱟᱦᱟᱸ ᱫᱚ ᱢᱮᱞᱟ ᱴᱟᱺᱰᱤ ᱵᱚᱞᱚᱜ ᱞᱟᱹᱜᱤᱫ ᱦᱟᱸᱜ ᱡᱟᱦᱟᱸ ᱢᱮᱱ ᱜᱮᱴ᱾ ᱛᱚ ᱧᱮᱞ ᱫᱟᱲᱮᱭᱟᱜ ᱛᱟᱵᱚᱱ ᱠᱟᱱᱟ ᱯᱮ, ᱛᱤᱦᱤᱧ ᱠᱷᱚᱱ ᱜᱮ ᱱᱟᱜ ᱞᱟᱜᱽᱵᱷᱟᱜᱽ ᱵᱷᱤᱲ ᱫᱚ ᱯᱩᱨᱟᱹ ᱞᱟᱜᱟᱣ ᱠᱟᱱᱟ ᱮᱠᱫᱚᱢ ᱦᱟᱸᱜ᱾ ᱛᱚ ᱧᱮᱞ ᱦᱚᱪᱚᱭᱮᱫ ᱯᱮ ᱛᱟᱵᱚᱱᱟ, ᱫᱮᱞᱟ ᱵᱚᱱ ᱟᱨ ᱵᱮᱥᱤ ᱵᱟᱝ ᱫᱮᱨᱤ ᱠᱟᱛᱮ ᱵᱷᱤᱛᱨᱤ ᱥᱮᱫ ᱤᱧ ᱟᱫᱮᱨᱮᱫ ᱯᱮ ᱛᱟᱵᱚᱱᱟ ᱱᱚᱣᱟ ᱢᱮᱱ ᱜᱮᱴ ᱴᱟᱜ ᱛᱮᱜᱮ᱾ ᱛᱚ ᱛᱤᱦᱤᱧ ᱫᱚ ᱱᱟᱜ 2 ᱛᱟᱹᱨᱤᱠᱷ ᱠᱟᱱᱟ, ᱥᱮᱯᱴᱮᱢᱵᱚᱨ 2 ᱛᱟᱹᱨᱤᱠᱷ, ᱥᱚᱨᱤ, ᱚᱠᱴᱳᱵᱚᱨ 2 ᱛᱟᱹᱨᱤᱠᱷ᱾ ᱛᱚ ᱛᱤᱦᱤᱧ ᱫᱚ ᱱᱟᱜ ᱵᱚᱸᱜᱟ ᱵᱩᱨᱩ ᱦᱩᱭᱩᱜᱼᱟ᱾ ᱛᱚ ᱱᱚᱰᱮ ᱫᱚ ᱱᱟᱜ ᱟᱹᱰᱤ ᱟᱭᱢᱟ ᱦᱚᱲ ᱦᱚᱸᱠᱚ ᱵᱚᱸᱜᱟ ᱵᱩᱨᱩᱭᱟ ᱟᱨ ᱫᱤᱠᱩ ᱪᱷᱟᱹᱛᱤᱠ ᱠᱚᱦᱚᱸ ᱠᱚ ᱵᱚᱸᱜᱟ ᱵᱩᱨᱩᱭᱟ ᱟᱨ ᱜᱟᱹᱰᱤ ᱜᱷᱚᱲᱟ ᱠᱚᱦᱚᱸ ᱠᱚ ᱵᱚᱸᱜᱟ ᱵᱩᱨᱩᱭᱟ᱾ ᱛᱚ ᱧᱮᱞᱮᱫ ᱛᱟᱵᱚᱱᱟᱯᱮ ᱱᱚᱣᱟ ᱜᱟᱹᱰᱤ ᱜᱷᱚᱲᱟ ᱠᱚ ᱵᱚᱸᱜᱟ ᱵᱩᱨᱩ ᱠᱟᱛᱮ ᱠᱚ ᱚᱰᱚᱠ ᱫᱟ, ᱥᱮ ᱠᱤᱪᱷᱩ ᱜᱩᱞᱟ ᱫᱚ ᱥᱟᱢᱟᱱ ᱟᱹᱜᱩ ᱦᱚᱸᱠᱚ ᱟᱹᱜᱩ ᱞᱮᱫ ᱛᱟᱦᱮᱱᱟ ᱱᱚᱣᱟ ᱜᱟᱹᱰᱤ ᱜᱷᱚᱲᱟ ᱠᱚ᱾ ᱛᱚ ᱧᱮᱞᱮᱫ ᱛᱟᱵᱚᱱᱟᱯᱮ ᱯᱩᱨᱟᱹ ᱚᱵᱚᱥᱛᱷᱟ ᱠᱷᱟᱨᱟᱯ ᱠᱟᱱᱟ ᱜᱟᱛᱮ ᱠᱚ, ᱱᱤᱭᱟᱹ ᱵᱟᱨ ᱫᱚ ᱱᱟᱜ ᱯᱩᱨᱟᱹ ᱞᱚᱥᱚᱫ ᱛᱮ ᱛᱮ ᱮᱠᱫᱚᱢ ᱛᱷᱚᱨᱚ ᱛᱷᱚᱯᱚ ᱜᱮ ᱱᱟᱦᱟᱜ ᱫᱟᱬᱟᱱ ᱦᱩᱭᱩᱜᱼᱟ ᱦᱟᱸᱜ᱾ ᱧᱮᱞ ᱫᱟᱲᱮᱭᱟᱛᱟᱵᱚᱱ ᱠᱟᱱᱟ ᱯᱮ, ᱯᱩᱨᱟᱹ ᱜᱟᱹᱲᱤ ᱜᱷᱚᱲᱟ ᱛᱮ ᱟᱨᱚᱭ ᱞᱚᱥᱚᱫ ᱠᱟᱜ ᱠᱟᱱᱟ, ᱪᱮᱫᱟᱜ ᱥᱮ ᱱᱮᱥ ᱫᱚ ᱫᱚᱢᱮ ᱜᱮ ᱫᱟᱜ ᱟᱠᱟᱫ ᱠᱷᱟᱹᱛᱤᱨ ᱛᱮ ᱱᱟᱦᱟᱜ ᱯᱩᱨᱟᱹ ᱴᱟᱺᱰᱤ ᱜᱮ ᱞᱚᱥᱚᱫ ᱟᱠᱟᱱᱟ᱾ ᱟᱨ ᱢᱟᱲᱟᱝ ᱥᱮᱨᱢᱟᱧ ᱦᱮᱡ ᱞᱮᱱ ᱛᱟᱦᱮᱱᱟ, ᱩᱱ ᱫᱚ ᱱᱟᱦᱟᱜ ᱯᱩᱨᱟᱹ ᱠᱩᱴᱷᱟᱹᱲ ᱜᱮ ᱛᱟᱦᱮᱸ ᱠᱟᱱᱟ, ᱡᱮᱦᱮᱛᱩ ᱵᱟᱭ ᱫᱟᱜ ᱞᱮᱫᱟ, ᱚᱱᱟ ᱠᱷᱟᱹᱛᱤᱨ ᱛᱮ ᱱᱟᱦᱟᱜ᱾ ᱛᱚ ᱱᱤᱭᱟᱹ ᱵᱟᱨ ᱫᱚ ᱱᱟᱦᱟᱜ ᱠᱟᱹᱴᱤᱡ ᱜᱷᱟᱴᱟ ᱧᱚᱜ ᱜᱮᱭᱟ, ᱫᱩᱲᱩᱵ ᱛᱤᱸᱜᱩ ᱨᱮ ᱢᱤᱫ ᱠᱟᱹᱴᱤᱡ ᱚᱥᱩᱵᱤᱫᱷᱟ ᱜᱮ ᱵᱩᱡᱷᱟᱹᱜᱼᱟ᱾ ᱟᱨ ᱱᱚᱰᱮ ᱯᱮ ᱧᱮᱞᱮᱫ ᱛᱟᱵᱚᱱᱟ, ᱱᱚᱰᱮ ᱥᱴᱮᱡᱽ ᱠᱚ ᱯᱷᱤᱴᱤᱝ ᱮᱫᱟ᱾ ᱱᱚᱰᱮ ᱠᱚᱢᱤᱴᱤ ᱥᱴᱮᱡᱽ ᱠᱟᱱᱟ ᱱᱚᱣᱟ ᱫᱚ, ᱧᱮᱞᱮᱫ ᱛᱟᱵᱚᱱᱟ ᱯᱮ᱾ ᱛᱚ ᱛᱤᱦᱤᱧ ᱫᱚ 2 ᱛᱟᱹᱨᱤᱠᱷ, ᱛᱤᱦᱤᱧ ᱠᱷᱚᱱ ᱜᱮ ᱱᱟᱦᱟᱜ ᱯᱷᱤᱴᱤᱝ ᱠᱚ ᱮᱛᱚᱦᱚᱵ ᱟᱠᱟᱫᱟ, ᱡᱟᱦᱟᱸ ᱫᱚ ᱱᱟᱦᱟᱜ 3 ᱛᱟᱹᱨᱤᱠᱷ ᱠᱷᱚᱱ ᱫᱚ ᱠᱟᱡᱟᱠ ᱜᱮ ᱵᱷᱤᱲᱚᱜᱼᱟ, ᱡᱟᱦᱟᱸ ᱟᱹᱭᱩᱵ ᱵᱮᱞᱟ ᱠᱷᱚᱱ ᱱᱟᱦᱟᱜ ᱯᱩᱨᱟᱹ ᱥᱟᱸᱜᱮ ᱜᱮ ᱵᱷᱤᱲᱚᱜᱼᱟ᱾ ᱛᱚ ᱧᱮᱞ ᱛᱟᱵᱚᱱ ᱯᱮ ᱱᱟᱦᱟᱜ ᱟᱨᱚ ᱪᱮᱫ ᱠᱚ ᱠᱟᱹᱢᱤ ᱦᱚᱨᱟ ᱠᱚ ᱮᱛᱚᱦᱚᱵ ᱠᱟᱫᱟ, ᱚᱱᱟ ᱠᱚᱧ ᱩᱫᱩᱜ ᱟᱯᱮ ᱠᱟᱱ ᱛᱟᱵᱚᱱᱟ ᱦᱟᱸᱜ᱾ ᱛᱚ ᱧᱮᱞ ᱫᱟᱲᱮᱭᱟᱛᱟᱵᱚᱱ ᱠᱟᱱᱟ ᱯᱮ, ᱱᱚᱜᱼᱚᱭ ᱞᱟᱝ ᱱᱚᱰᱮ ᱫᱚ ᱵᱚᱸᱜᱟ ᱵᱩᱨᱩ ᱨᱮᱱᱟᱜ ᱵᱟᱦᱟ ᱢᱟᱞᱟ ᱠᱚ ᱦᱟᱸᱜ ᱱᱚᱰᱮ ᱫᱚᱠᱚ ᱫᱚᱠᱟᱱ ᱟᱠᱟᱫᱟ, ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱛᱤᱦᱤᱧ ᱫᱚ ᱛᱟᱣ ᱥᱮᱨᱚᱠᱚᱢ ᱠᱷᱟᱥ ᱵᱷᱤᱲ ᱵᱟᱹᱱᱩᱜᱼᱟ ᱦᱟᱸᱜ, ᱛᱤᱦᱤᱧ ᱫᱚ ᱮᱛᱚᱦᱚᱵ ᱫᱤᱱ ᱠᱟᱱᱟ, ᱥᱩᱫᱷᱩ ᱵᱚᱸᱜᱟ ᱵᱩᱨᱩ ᱫᱤᱱ ᱠᱟᱱᱟ ᱦᱟᱸᱜ᱾ ᱜᱟᱯᱟ 3-4 ᱠᱷᱚᱱ ᱦᱟᱸᱜ ᱮᱛᱚᱦᱚᱵᱚᱜᱼᱟ ᱥᱟᱸᱜᱮ ᱵᱷᱤᱲ, ᱥᱮ 3 ᱛᱟᱹᱨᱤᱠᱷ ᱟᱹᱭᱩᱵ ᱠᱷᱚᱱ ᱜᱮ ᱱᱟᱦᱟᱜ ᱟᱹᱰᱤ ᱟᱭᱢᱟ ᱦᱚᱲ ᱠᱚ ᱦᱤᱡᱩᱜ ᱛᱟᱦᱮᱱᱟ᱾ ᱛᱚ ᱱᱤᱛᱚᱜ ᱨᱮᱦᱚᱸ ᱵᱚᱸᱜᱟ ᱵᱩᱨᱩ ᱞᱟᱹᱜᱤᱫ ᱟᱹᱰᱤ ᱟᱭᱢᱟ ᱦᱚᱲ ᱦᱮᱱᱟᱜ ᱠᱚᱜᱮ, ᱧᱮᱞᱮᱫ ᱠᱚ ᱛᱟᱵᱚᱱ ᱜᱮᱭᱟ ᱯᱮ᱾ ᱟᱨ ᱱᱚᱜᱼᱚᱭ ᱟᱞᱟᱝ ᱥᱴᱚᱞ ᱠᱚᱦᱚᱸ ᱠᱚ ᱵᱮᱱᱟᱣ ᱵᱟᱲᱟᱭᱮᱫᱟ, ᱛᱚ ᱧᱮᱞ ᱫᱟᱲᱮᱭᱟᱛᱟᱵᱚᱱ ᱠᱟᱱᱟ ᱯᱮ᱾ ᱟᱨ ᱱᱚᱰᱮ ᱫᱚ ᱱᱟᱦᱟᱜ ᱟᱹᱰᱤ ᱟᱭᱢᱟ ᱥᱟᱺᱜᱤᱧ ᱥᱟᱺᱜᱤᱧ ᱠᱷᱚᱱ ᱦᱚᱲ ᱠᱚ ᱦᱤᱡᱩᱜᱼᱟ, ᱜᱟᱛᱮ ᱠᱚ, ᱧᱮᱧᱮᱞᱤᱭᱟᱹ ᱦᱚᱲ ᱠᱚ, ᱡᱟᱦᱟᱸ ᱫᱚ ᱱᱟᱦᱟᱜ ᱢᱟᱨᱟᱝ ᱢᱟᱨᱟᱝ ᱵᱟᱥ ᱛᱮ᱾ ᱛᱚ ᱚᱱᱟ ᱠᱚᱦᱚᱸᱧ ᱧᱮᱞ ᱦᱚᱪᱚ ᱯᱮ ᱛᱟᱵᱚᱱᱟ ᱦᱟᱸᱜ᱾ ᱛᱚ ᱧᱮᱞ ᱫᱟᱲᱮᱭᱟᱛᱟᱵᱚᱱ ᱠᱟᱱᱟ ᱯᱮ ᱱᱟᱦᱟᱜ, ᱱᱤᱛᱚᱜ ᱫᱚ ᱥᱴᱚᱞ ᱠᱚ ᱵᱮᱱᱟᱣ ᱵᱟᱲᱟᱜ ᱠᱟᱱᱟ᱾ ᱛᱚ ᱱᱚᱰᱮ ᱫᱚ ᱱᱟᱦᱟᱜ ᱵᱤᱥᱮᱥ ᱠᱟᱛᱮ ᱧᱮᱞ ᱠᱟᱫᱟ ᱥᱟᱱᱛᱟᱲ ᱠᱚᱣᱟᱜ ᱥᱴᱚᱞ ᱜᱮ ᱛᱟᱦᱮᱱᱟ ᱢᱟᱨᱟᱝ ᱢᱟᱨᱟᱝ, ᱡᱟᱦᱟᱸ ᱫᱚ ᱱᱟᱦᱟᱜ ᱫᱟᱠᱟ ᱡᱚᱢ ᱦᱳᱴᱮᱞ ᱥᱮ ᱱᱟᱥᱛᱟ ᱦᱳᱴᱮᱞ, ᱡᱚᱛᱚ ᱦᱳᱴᱮᱞ ᱜᱮ ᱱᱟᱦᱟᱜ ᱥᱟᱱᱛᱟᱲ ᱠᱚᱣᱟᱜ ᱜᱮ ᱵᱮᱥᱤᱨ ᱵᱷᱟᱜᱽ ᱛᱟᱦᱮᱱᱟ᱾ ᱟᱨᱚ ᱛᱟᱦᱮᱱᱟ ᱯᱟᱛᱲᱟ ᱯᱤᱴᱷᱟᱹ ᱠᱚ᱾ ᱛᱚ ᱱᱤᱛᱚᱜ ᱫᱚᱯᱮ ᱧᱮᱞᱮᱫ ᱛᱟᱵᱚᱱᱟ ᱜᱟᱛᱮ ᱠᱚ, ᱱᱚᱣᱟ ᱠᱚᱨᱮ ᱵᱚᱦᱩᱛ ᱠᱚᱢ ᱜᱮᱭᱟ ᱜᱟᱹᱰᱤ ᱜᱷᱚᱲᱟ ᱥᱮ ᱦᱚᱲ ᱠᱚᱦᱚᱸ᱾ ᱮᱠᱫᱚᱢ ᱜᱟᱯᱟ ᱱᱟᱦᱟᱜ ᱯᱮ ᱧᱮᱞ ᱛᱟᱵᱚᱱᱟ ᱯᱩᱨᱟᱹ ᱜᱟᱹᱰᱤ ᱜᱷᱚᱲᱟ ᱛᱮ ᱯᱮᱨᱮᱡ ᱠᱚᱜᱼᱟ ᱱᱚᱣᱟ ᱠᱚᱨᱮ, ᱮᱠᱫᱚᱢ ᱢᱤᱫ ᱠᱟᱹᱴᱤᱡ ᱦᱚᱸ ᱴᱷᱟᱶ ᱵᱟᱝ ᱧᱟᱢᱚᱜᱼᱟ᱾ ᱟᱨ ᱦᱚᱲ ᱦᱚᱸ ᱟᱹᱰᱤ ᱟᱭᱢᱟ ᱥᱟᱸᱜᱮ ᱜᱮ᱾ ᱛᱚ ᱱᱤᱭᱟᱹ ᱵᱟᱨ ᱫᱚ ᱱᱟᱦᱟᱜ ᱫᱟᱜ ᱵᱟᱲᱟᱭᱮᱫᱟ ᱥᱟᱸᱜᱮ ᱧᱚᱜ ᱜᱮ, ᱚᱱᱟ ᱦᱤᱥᱟᱹᱵ ᱛᱮ ᱪᱮᱫ ᱞᱮᱠᱟ ᱦᱚᱲ ᱠᱚ ᱦᱤᱡᱩᱜ ᱠᱟᱱᱟ᱾ ᱛᱚ ᱟᱥᱟᱭᱮᱫᱟᱹᱧ ᱮᱱᱦᱚᱸ ᱦᱟᱸᱜ ᱦᱚᱲ ᱫᱚ ᱠᱚᱢ ᱫᱚ ᱵᱟᱝ ᱠᱚ ᱦᱤᱡᱩᱜᱼᱟ, ᱠᱤᱪᱷᱩ ᱠᱚᱢ ᱦᱩᱭ ᱫᱟᱲᱮᱭᱟᱜᱼᱟ, ᱢᱮᱱᱠᱷᱟᱱ ᱛᱟᱣ ᱨᱮᱦᱚᱸ ᱠᱟᱡᱟᱠ ᱜᱮ ᱵᱷᱤᱲᱚᱜᱼᱟ ᱱᱚᱸᱰᱮ ᱫᱚ᱾ ᱟᱨ ᱱᱚᱸᱰᱮ ᱧᱮᱞᱮᱫ ᱛᱟᱵᱚᱱᱟᱯᱮ ᱱᱤᱛᱚᱜ ᱫᱚ ᱱᱟᱦᱟᱜ ᱠᱷᱟᱹᱞᱤ ᱵᱚᱸᱜᱟ ᱵᱩᱨᱩ ᱨᱮᱱᱟᱜ ᱵᱷᱤᱲ ᱪᱟᱞᱟᱜ ᱠᱟᱱᱟ᱾ ᱛᱚ ᱵᱚᱸᱜᱟ ᱵᱩᱨᱩ ᱨᱮᱱᱟᱜ ᱵᱷᱤᱲ ᱜᱮ ᱱᱤᱱᱟᱹᱜ ᱦᱩᱭᱩᱜ ᱠᱟᱱᱟ᱾ ᱛᱚ ᱛᱚ ᱧᱮᱞᱮᱫ ᱛᱟᱵᱚᱱᱟᱯᱮ ᱵᱚᱸᱜᱟ ᱵᱩᱨᱩ ᱞᱟᱹᱜᱤᱫ ᱦᱚᱸ ᱞᱟᱭᱤᱱ ᱮᱢᱟᱜ ᱯᱟᱲᱟᱣ ᱠᱟᱱᱟ, ᱞᱟᱭᱤᱱ ᱞᱟᱜᱟᱣ ᱯᱟᱲᱟᱣ ᱠᱟᱱᱟ ᱵᱚᱸᱜᱟ ᱵᱩᱨᱩ ᱞᱟᱹᱜᱤᱫ ᱛᱮᱦᱚᱸ᱾ ᱛᱚ ᱦᱟᱱᱠᱩ ᱦᱚᱞᱟ ᱦᱟᱱᱟ ᱟᱲᱮ ᱛᱮᱯᱮ ᱧᱮᱞᱮᱫ ᱠᱚ ᱛᱟᱵᱚᱱᱟ ᱡᱟᱦᱟᱸᱭ ᱟᱭᱳ ᱛᱟᱠᱚ, ᱱᱩᱠᱩ ᱫᱚ ᱱᱟᱦᱟᱜ ᱡᱚᱛᱚ ᱵᱚᱸᱜᱟ ᱵᱩᱨᱩ ᱞᱟᱹᱜᱤᱫ ᱞᱟᱭᱤᱱ ᱠᱚ ᱮᱢ ᱟᱠᱟᱫ ᱛᱟᱵᱚᱱᱟ᱾ ᱟᱨ ᱢᱤᱫ ᱠᱮ ᱵᱟᱫ ᱢᱤᱫ ᱠᱚ ᱵᱚᱸᱜᱟ ᱵᱩᱨᱩᱭᱮᱫᱟ, ᱧᱮᱞᱮᱫ ᱛᱟᱵᱚᱱᱟᱯᱮ᱾ ᱟᱨ ᱱᱚᱣᱟ ᱜᱟᱹᱲᱤ ᱜᱟᱲᱟ ᱠᱚᱦᱚᱸ ᱥᱟᱭᱮᱫ ᱵᱚᱸᱜᱟ ᱵᱩᱨᱩ ᱞᱟᱹᱜᱤᱫ ᱠᱚ ᱟᱹᱜᱩ ᱞᱮᱫ ᱛᱟᱦᱮᱱᱟ᱾ ᱛᱚ ᱦᱟᱱᱠᱩ ᱞᱟᱝ ᱟᱭᱳ ᱛᱟᱠᱚ ᱧᱮᱞ ᱫᱟᱲᱮᱭᱟᱛᱟᱵᱚᱱ ᱠᱟᱱᱟ ᱯᱮ ᱦᱟᱸᱜ, ᱵᱚᱸᱜᱟ ᱵᱩᱨᱩ ᱞᱟᱹᱜᱤᱫ ᱠᱚ ᱦᱮᱡ ᱟᱠᱟᱱᱟ᱾ ᱱᱚᱜᱼᱚᱭ ᱞᱟᱝ ᱞᱚᱥᱚᱫ ᱯᱮ ᱧᱮᱞ ᱫᱟᱲᱮᱭᱟᱜ ᱠᱟᱱᱟ, ᱠᱟᱡᱟᱠ ᱞᱚᱥᱚᱫ ᱟᱠᱟᱱᱟ ᱮᱠᱫᱚᱢ᱾ ᱥᱮᱨᱚᱠᱚᱢ ᱜᱮ ᱟᱨᱚ ᱜᱟᱹᱲᱤ ᱜᱷᱚᱲᱟ ᱪᱟᱞᱟᱜ ᱠᱟᱱᱛᱮ ᱯᱩᱨᱟᱹ ᱛᱷᱚᱨᱚ ᱛᱷᱚᱯᱚ ᱟᱠᱟᱱᱟ, ᱡᱟᱦᱟᱸ ᱫᱚ ᱱᱟᱜ ᱨᱚᱦᱚᱭ ᱠᱷᱮᱛ ᱞᱚᱥᱚᱜᱟᱵᱚᱱ ᱡᱮᱢᱚᱱ, ᱚᱱᱠᱟ ᱦᱟᱸᱜ ᱞᱚᱥᱚᱫ ᱟᱠᱟᱱᱟ ᱨᱳᱰ ᱨᱮᱛᱮᱫ ᱫᱚ᱾ ᱟᱨ ᱨᱳᱰ ᱠᱷᱚᱱᱟᱜ ᱟᱣᱩᱴ ᱥᱟᱭᱤᱰ ᱨᱮᱦᱚᱸ ᱦᱟᱸᱜ ᱥᱮᱨᱚᱠᱚᱢ ᱜᱮ ᱞᱚᱥᱚᱜᱚᱜᱼᱟ, ᱡᱮᱦᱮᱛᱩ ᱟᱹᱰᱤ ᱟᱭᱢᱟ ᱥᱟᱸᱜᱮ ᱦᱚᱲ ᱠᱚ ᱦᱤᱡᱩᱜᱼᱟ᱾ ᱛᱚ ᱩᱱᱟᱹᱜ ᱦᱚᱲ ᱦᱟᱸᱜ ᱠᱚ ᱞᱮᱵᱮᱫ ᱞᱮᱠᱷᱟᱡ ᱫᱚ ᱵᱩᱡᱽ ᱫᱟᱲᱮᱭᱟᱛᱟᱵᱚᱱ ᱠᱟᱱᱟ ᱯᱮ, ᱥᱮᱨᱚᱠᱚᱢ ᱜᱮ ᱦᱟᱸᱜ ᱞᱚᱥᱚᱜᱚᱜᱼᱟ᱾ ᱟᱨ ᱱᱚᱰᱮ ᱡᱟᱦᱟᱸ ᱯᱮ ᱧᱮᱞᱮᱫ ᱛᱟᱵᱚᱱᱟ, ᱱᱚᱣᱟ ᱫᱚ ᱱᱟᱜ ᱵᱚᱸᱜᱟ ᱵᱩᱨᱩ ᱨᱮᱱᱟᱜ ᱵᱷᱤᱲ ᱠᱟᱱ ᱜᱮᱭᱟ᱾ ᱟᱨ ᱱᱚᱣᱟ ᱵᱚᱸᱜᱟ ᱵᱩᱨᱩ ᱮᱞᱟᱠᱟ ᱴᱷᱮᱡ ᱜᱮ ᱥᱟᱸᱜᱮ ᱵᱷᱤᱲ ᱫᱚ ᱦᱮᱱᱟᱜᱼᱟ, ᱡᱮᱦᱮᱛᱩ ᱛᱮᱦᱮᱧ ᱫᱚ ᱥᱩᱫᱷᱩ ᱵᱚᱸᱜᱟ ᱵᱩᱨᱩ ᱨᱮᱱᱟᱜ ᱫᱤᱱ ᱠᱟᱱᱟ, ᱚᱱᱟ ᱠᱷᱟᱹᱛᱤᱨ ᱛᱮ ᱱᱚᱣᱟ ᱥᱩᱨ ᱨᱮᱜᱮ ᱥᱟᱸᱜᱮ ᱵᱷᱤᱲ ᱫᱚ ᱦᱮᱱᱟᱜᱼᱟ᱾ ᱵᱟᱹᱠᱤ ᱮᱴᱟᱜ ᱠᱚᱨᱮ ᱫᱚ ᱩᱱᱟᱹᱜ ᱵᱷᱤᱲ ᱫᱚ ᱱᱟᱜ ᱵᱟᱹᱱᱩᱜ ᱜᱮᱭᱟ, ᱡᱟᱦᱟᱸ ᱫᱚ ᱱᱟᱜ ᱥᱴᱚᱞ ᱠᱚᱠᱚ ᱵᱮᱱᱟᱣ ᱵᱟᱲᱟᱭᱮᱫᱟ, ᱡᱟᱦᱟᱸ ᱫᱚ ᱥᱟᱹᱲᱤ ᱥᱴᱚᱞ ᱟᱨ ᱫᱟᱠᱟ ᱡᱚᱢ ᱦᱳᱴᱮᱞ, ᱱᱟᱥᱛᱟ ᱦᱳᱴᱮᱞ᱾ ᱧᱮᱞ ᱫᱟᱲᱮᱭᱟᱛᱟᱵᱚᱱ ᱠᱟᱱᱟ ᱯᱮ᱾ ᱛᱚ ᱱᱚᱜᱼᱚ ᱱᱚᱝᱠᱟ ᱵᱷᱤᱲ ᱢᱮᱱᱟᱜ ᱟᱠᱟᱫᱟ, ᱵᱚᱸᱜᱟ ᱵᱩᱨᱩ ᱴᱷᱮᱡ ᱫᱚ ᱥᱟᱸᱜᱮ ᱧᱚᱜ ᱜᱮ ᱦᱟᱸᱜ ᱠᱤᱪᱷᱩ ᱵᱷᱤᱲ᱾ ᱛᱚ ᱟᱨᱚ ᱵᱟᱹᱠᱤ ᱦᱟᱸᱜ ᱡᱚᱲᱟᱣ ᱛᱟᱦᱮᱱ ᱛᱟᱵᱚᱱ ᱯᱮ, ᱧᱮᱞ ᱦᱚᱪᱚᱭᱮᱫ ᱯᱮ ᱛᱟᱵᱚᱱᱟ ᱦᱟᱸᱜ ᱪᱮᱫ ᱠᱚ ᱥᱴᱚᱞ ᱠᱚ ᱵᱮᱱᱟᱣᱮᱫᱟ ᱦᱟᱸᱜ, ᱚᱱᱟ ᱠᱚᱦᱚᱸ ᱮᱛᱚᱦᱚᱵ ᱠᱟᱫᱟ ᱠᱚ ᱛᱮᱦᱮᱧ ᱠᱷᱚᱡ ᱜᱮ ᱵᱮᱱᱟᱣ ᱞᱟᱹᱜᱤᱫ ᱛᱮ᱾ ᱱᱚᱛᱮ ᱨᱮᱯᱮ ᱧᱮᱞᱮᱫ ᱛᱟᱵᱚᱱᱟ ᱥᱚᱨᱮᱱ ᱥᱴᱚᱞ, ᱱᱚᱰᱮ ᱦᱚᱸ ᱱᱟᱜ ᱟᱹᱰᱤ ᱟᱭᱢᱟ ᱨᱚᱠᱚᱢᱟᱜ ᱡᱚᱢ ᱧᱩ ᱥᱮ ᱫᱟᱜ ᱠᱚᱵᱚᱱ ᱧᱟᱢ ᱫᱟᱲᱮᱭᱟᱜᱼᱟ ᱦᱟᱸᱜ, ᱪᱟ ᱠᱚ ᱱᱚᱰᱮ ᱧᱮᱞ ᱫᱟᱲᱮᱭᱟᱜ ᱛᱟᱵᱚᱱ ᱠᱟᱱᱟ ᱯᱮ᱾ ᱟᱨ ᱱᱚᱰᱮ ᱫᱚ ᱦᱟᱸᱜ ᱠᱷᱟᱹᱞᱤ ᱥᱟᱱᱛᱟᱲᱟᱜ ᱥᱴᱚᱞ ᱠᱚᱜᱮ ᱵᱮᱥᱤᱨ ᱵᱷᱟᱜᱽ ᱛᱟᱦᱮᱱᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱛᱟᱵᱚᱱ ᱠᱟᱱᱟ, ᱱᱚᱛᱮ ᱫᱚ ᱱᱟᱜ ᱥᱟᱹᱲᱤ ᱨᱮᱱᱟᱜ ᱥᱴᱚᱞ ᱠᱚ ᱡᱩᱛ ᱠᱟᱜᱼᱟ᱾ ᱧᱮᱞ ᱫᱟᱲᱮᱭᱟᱜ ᱛᱟᱵᱚᱱ ᱠᱟᱱᱟ ᱯᱮ, ᱱᱚᱛᱮ ᱫᱚ ᱱᱟᱜ ᱠᱷᱟᱹᱞᱤ ᱥᱟᱹᱲᱤ, ᱥᱟᱭᱟ ᱥᱟᱹᱲᱤ ᱨᱮᱱᱟᱜ ᱫᱚᱠᱟᱱ ᱜᱮ ᱛᱟᱦᱮᱱᱟ᱾ ᱢᱮᱱ ᱫᱚ ᱱᱟᱜ ᱠᱷᱟᱹᱞᱤ ᱥᱟᱱᱛᱟᱲᱟᱜ ᱥᱟᱡᱽᱵᱟᱡᱽ ᱜᱮ ᱛᱟᱦᱮᱱᱟ, ᱯᱟᱹᱧᱪᱤ ᱥᱟᱹᱲᱤ, ᱯᱟᱹᱧᱪᱤ ᱫᱷᱩᱛᱤ, ᱟᱨ ᱟᱵᱚᱣᱟᱜ ᱥᱟᱱᱛᱟᱲᱟᱜ ᱥᱟᱡᱽᱵᱟᱡᱽ ᱡᱟᱦᱟᱸ ᱦᱚᱨᱚᱜ ᱵᱟᱸᱫᱮ ᱢᱮᱱᱟᱜ ᱛᱟᱵᱚᱱᱟ, ᱚᱱᱟ ᱠᱚᱜᱮ ᱛᱟᱦᱮᱱᱟ ᱱᱚᱣᱟ ᱥᱮᱫ ᱫᱚ ᱱᱟᱜ ᱵᱮᱥᱤ᱾ ᱟᱨ ᱱᱚᱜᱼᱚ ᱱᱚᱣᱟ ᱥᱮᱫ ᱫᱚ ᱦᱩᱭᱩᱜ ᱛᱟᱦᱮᱱᱟ ᱛᱩᱢᱫᱟᱜ ᱴᱟᱢᱟᱠ ᱨᱮᱱᱟᱜ ᱫᱚᱠᱟᱱ ᱠᱚ, ᱛᱩᱢᱫᱟᱜ ᱴᱟᱢᱟᱠ, ᱨᱮᱜᱽᱲᱟ, ᱟᱨᱚ ᱟᱭᱢᱟ ᱨᱚᱠᱚᱢ ᱦᱟᱸᱜ᱾ ᱛᱟᱵᱚᱱᱟ ᱯᱮ ᱦᱟᱸᱜ, ᱱᱚᱣᱟ ᱫᱚ ᱠᱟᱱᱟ 2 ᱛᱟᱹᱨᱤᱠᱷ ᱨᱮᱱᱟᱜ ᱯᱷᱩᱴᱮᱡᱽ ᱠᱚ ᱥᱮ 2 ᱛᱟᱹᱨᱤᱠᱷ ᱨᱮᱱᱟᱜ ᱵᱷᱤᱰᱤᱭᱳ ᱠᱚ, ᱪᱮᱫ ᱞᱮᱠᱟ ᱵᱷᱤᱲ ᱠᱟᱱᱟ ᱥᱮ ᱵᱚᱸᱜᱟ ᱵᱩᱨᱩ ᱦᱤᱞᱳᱜ ᱪᱮᱫ ᱞᱮᱠᱟ ᱵᱷᱤᱲᱚᱜᱼᱟ, ᱚᱱᱟ ᱠᱚ ᱧᱮᱞ ᱦᱚᱪᱚ ᱠᱮᱫ ᱯᱮ ᱛᱟᱵᱚᱱᱟ᱾ ᱢᱮᱱᱠᱷᱟᱱ ᱵᱟᱹᱠᱤ ᱦᱚᱸ ᱧᱮᱞ ᱦᱚᱪᱚ ᱯᱮ ᱛᱟᱵᱚᱱᱟ, ᱡᱟᱦᱟᱸ 3-4 ᱨᱮ ᱡᱟᱦᱟᱸ ᱵᱷᱤᱲ ᱦᱩᱭᱩᱜ ᱛᱟᱦᱮᱱᱟ ᱥᱮ ᱡᱟᱦᱟᱸ ᱞᱮᱠᱟ ᱢᱮᱞᱟ ᱦᱩᱭᱩᱜ ᱛᱟᱦᱮᱱᱟ, ᱚᱱᱟ ᱠᱚ ᱧᱮᱞ ᱦᱚᱪᱚ ᱯᱮ ᱛᱟᱵᱚᱱᱟ᱾ ᱛᱚ 3 ᱛᱟᱹᱨᱤᱠᱷ ᱧᱤᱫᱟᱹ ᱠᱷᱚᱱᱟᱜ ᱜᱮ ᱱᱟᱜ ᱯᱟᱛᱟ ᱮᱱᱮᱡ ᱠᱚᱫᱚ ᱥᱩᱨᱩᱜ ᱛᱟᱦᱮᱱᱟ᱾ ᱢᱮᱱᱠᱷᱟᱱ ᱥᱟᱱᱟᱢ ᱠᱷᱚᱱ ᱡᱚᱢᱚᱠ ᱫᱚ ᱦᱟᱸᱜ ᱫᱤᱱ ᱠᱟᱞᱚᱢ ᱡᱟᱦᱟᱸ ᱡᱚᱢᱚᱠ ᱦᱩᱭ ᱞᱮᱱᱟ, ᱚᱱᱟ ᱫᱚᱧ ᱵᱩᱡᱷᱟᱹᱣ ᱞᱮᱫ ᱛᱟᱦᱮᱱᱟ 4 ᱛᱟᱹᱨᱤᱠᱷ ᱟᱹᱭᱩᱵ ᱵᱮᱲᱟ ᱥᱚᱢᱚᱭ, ᱡᱟᱦᱟᱸ ᱫᱚ ᱱᱟᱜ ᱡᱟᱛᱨᱟ ᱦᱩᱭᱩᱜᱼᱟ ᱚᱱᱟ ᱦᱤᱞᱳᱜ ᱟᱹᱭᱩᱵ ᱵᱮᱲᱟ ᱥᱚᱢᱚᱭ᱾ ᱛᱚ ᱫᱮᱞᱟ ᱵᱚᱱ ᱦᱟᱸᱜ ᱛᱤᱱᱟᱹᱜ ᱵᱷᱤᱰᱤᱭᱳ ᱫᱚ ᱦᱟᱸᱜ ᱱᱚᱰᱮ ᱜᱮᱵᱚᱱ ᱢᱩᱪᱟᱹᱫ ᱮᱫᱟ, ᱟᱨ ᱵᱟᱝ ᱵᱮᱥᱤ ᱡᱮᱞᱮᱧ ᱠᱟᱛᱮ᱾ ᱟᱨ ᱥᱤᱞᱫᱟᱹ ᱯᱟᱛᱟ ᱨᱮᱱᱟᱜ ᱵᱷᱤᱰᱤᱭᱳ ᱧᱮᱞ ᱞᱟᱹᱜᱤᱫ ᱛᱮ ᱦᱟᱸᱜ ᱱᱤᱦᱟᱹᱛᱤ ᱤᱧᱟᱹᱜ ᱪᱮᱱᱮᱞ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱡᱚᱛᱚ ᱠᱚᱜᱮ ᱱᱟᱦᱟᱜ ᱵᱤᱫᱟᱹᱭ ᱡᱚᱦᱟᱨ, ᱦᱤᱨᱞᱟᱹ ᱢᱟᱨᱟᱝ ᱵᱩᱨᱩ ᱡᱚᱦᱟᱨ ᱜᱮ᱾